ᱫᱩᱥᱮ ᱤᱫᱤ ᱜᱚᱲᱚ᱾ Hi guys, welcome to my new mono vlogs. ᱟᱨ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱥᱩᱨᱩ ᱢᱩᱨᱢᱩ ᱠᱨᱤᱭᱮᱥᱚᱱ ᱭᱩᱴᱩᱵ ᱪᱮᱱᱮᱞ ᱨᱮ᱾ ᱟᱨ ᱱᱩᱠᱩ ᱧᱮᱞ ᱫᱟᱲᱮ ᱠᱚ ᱠᱟᱱ ᱵᱚᱱ, ᱱᱩᱠᱩ ᱫᱚ ᱵᱟᱲᱟᱭ ᱜᱮᱭᱟᱵᱚᱱ ᱟᱵᱚᱣᱟᱜ ᱡᱚᱱᱚᱢ ᱫᱤᱥᱚᱢ ᱡᱷᱟᱲᱠᱷᱚᱸᱰ ᱫᱤᱥᱚᱢ ᱨᱮᱱ ᱠᱟᱱᱟ ᱠᱚ᱾ ᱟᱨ ᱱᱩᱠᱩ ᱫᱚ ᱯᱨᱳᱜᱨᱟᱢ ᱡᱟᱦᱟᱸ ᱦᱩᱭᱮᱱ ᱚᱸᱰᱮ ᱠᱚ ᱥᱮᱴᱮᱨ ᱞᱮᱱᱟ᱾ ᱟᱨ ᱩᱱᱠᱩ ᱫᱚ ᱢᱤᱭᱩᱡᱤᱠ ᱫᱚᱞ ᱠᱟᱱᱟ ᱠᱚ᱾ ᱫᱟᱫᱟ ᱧᱮᱞ ᱢᱮ ᱥᱟᱢᱟᱱᱮ ᱜᱚᱜ ᱠᱟᱜᱼᱟ᱾ ᱟᱨ ᱱᱤᱛ ᱫᱚ ᱵᱤᱫᱟᱹ ᱡᱚᱦᱟᱨ ᱞᱮ ᱮᱢᱟ ᱠᱚ ᱞᱟᱹᱜᱤᱫ᱾ ᱟᱨ ᱥᱮᱱᱚᱜ ᱠᱚᱛᱮ ᱟᱭᱢᱟ ᱫᱤᱱ ᱠᱚ ᱦᱩᱭᱱᱟ ᱥᱮ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚᱭ ᱥᱟᱢᱟᱱᱮ ᱯᱮᱠ ᱫᱟ᱾ ᱟᱨ ᱱᱚᱸᱰᱮ ᱫᱚ ᱮᱰᱤᱴᱤᱝ ᱥᱮᱱ ᱵᱟᱲᱟᱜᱼᱟ, ᱱᱚᱣᱟ ᱫᱚ ᱮᱴᱟᱜ ᱚᱲᱟᱜ ᱠᱟᱱᱟ᱾ ᱱᱚᱸᱰᱮ ᱞᱮ ᱰᱮᱨᱟ ᱞᱮᱫ ᱠᱚᱣᱟ᱾ ᱟᱨ ᱡᱟᱦᱟᱸ ᱵᱚᱱ ᱧᱮᱞ ᱠᱚᱣᱟ ᱱᱚᱜᱼᱚ ᱱᱚᱝᱠᱟ, ᱟᱨ ᱴᱚᱢᱴᱚᱢ ᱨᱮᱞᱮ ᱫᱮᱡ ᱠᱟᱜ ᱠᱚᱣᱟ᱾ ᱚᱸᱰᱮ ᱠᱷᱚᱱ ᱱᱚᱣᱟ ᱛᱮ ᱵᱚᱞᱮ ᱤᱫᱤ ᱥᱮᱴᱮᱨ ᱦᱚᱴᱚ ᱠᱚᱣᱟ ᱥᱴᱮᱥᱚᱱ ᱦᱟᱹᱨᱤᱡ᱾ ᱛᱚ ᱟᱨ ᱵᱤᱫᱟᱹᱭ ᱡᱚᱦᱟᱨ ᱠᱚ ᱦᱟᱛᱟᱣ ᱵᱟᱲᱟ ᱠᱟᱛᱮ ᱞᱮ ᱥᱮᱱᱚᱜ ᱠᱚ᱾ ᱟᱨ ᱧᱮᱞ ᱫᱟᱲᱮᱭᱟᱭ ᱠᱟᱱ ᱵᱚᱱ, ᱩᱱᱤ ᱜᱟᱢᱪᱷᱟᱭ ᱜᱚᱜ ᱠᱟᱜ, ᱩᱱᱤ ᱦᱟᱹᱨᱭᱟᱹᱲ ᱜᱮ, ᱩᱱᱤ ᱫᱚ ᱟᱵᱚᱨᱮᱱ ᱵᱟᱲᱠᱟ ᱫᱟ, ᱵᱟᱲᱠᱟ ᱥᱚᱨᱮᱱ᱾ ᱱᱩᱭ ᱜᱮ ᱥᱤᱝᱜᱟᱨ ᱫᱚ ᱛᱟᱦᱮᱸ ᱠᱟᱱᱟ ᱮᱱ ᱦᱤᱞᱳᱜ, ᱧᱮᱞ ᱞᱮᱫᱮ ᱜᱮᱭᱟ ᱵᱮᱱ᱾ ᱯᱟᱥᱮᱡ ᱥᱴᱮᱡ ᱨᱮᱫᱚ ᱤᱱᱟᱹᱜ ᱢᱚᱡᱽ ᱛᱮ ᱵᱟᱯᱮ ᱩᱨᱩᱢ ᱞᱮᱫᱮᱭᱟ᱾ ᱟᱨ ᱩᱱᱤᱴᱟᱜ ᱫᱚ ᱥᱴᱤᱯᱷᱟᱱ᱾ ᱟᱨ ᱩᱱᱠᱩ ᱧᱮᱞ ᱫᱟᱲᱮ ᱠᱚᱣᱟ, ᱩᱱᱠᱩ ᱫᱚᱞ ᱠᱚ ᱯᱩᱨᱟᱹ ᱴᱤᱢ᱾ ᱟᱨ ᱜᱟᱛᱮ ᱠᱚ, ᱵᱷᱤᱰᱤᱭᱳ ᱡᱩᱫᱤ ᱢᱚᱡᱽ ᱯᱮ ᱟᱨ ᱱᱟᱯᱟᱭ ᱯᱮ ᱟᱹᱭᱠᱟᱹᱣ ᱠᱮᱫ ᱠᱷᱟᱱ, ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱵᱟᱲᱟᱭ ᱦᱚᱪᱚᱧ ᱯᱮ ᱪᱮᱫ ᱞᱮᱠᱟ᱾ ᱢᱟ ᱮᱱᱠᱷᱟᱱ ᱵᱤᱫᱟᱹᱭ ᱡᱚᱦᱟᱨ ᱟᱨ ᱵᱟᱭ ᱵᱟᱭ᱾